ᱡᱚᱦᱟᱨ ᱜᱮ, ᱤᱧ ᱥᱩᱱᱫᱚᱨ ᱢᱳᱦᱚᱱ, ᱩᱲᱤᱥᱥᱟ, ᱵᱷᱚᱸᱡᱽ ᱫᱤᱥᱚᱢ᱾ ᱯᱟᱞᱮ ᱯᱮ ᱵᱟᱲᱟᱭ ᱜᱮᱭᱟ ᱡᱚᱛᱚ ᱦᱚᱲ ᱜᱮ, ᱥᱳᱥᱟᱞ ᱢᱤᱰᱤᱭᱟ ᱠᱚᱨᱮ ᱯᱮ ᱧᱮᱞ ᱠᱮᱫ ᱛᱟᱵᱚᱱᱟ, ᱟᱹᱰᱤ ᱵᱟᱝ ᱴᱷᱤᱠ ᱵᱩᱡᱷᱟᱹᱜ ᱠᱟᱱᱟ ᱚᱱᱟ ᱠᱟᱛᱷᱟ ᱠᱚ ᱟᱸᱡᱚᱢ ᱠᱟᱛᱮ, ᱚᱱᱟ ᱩᱱᱤ ᱦᱚᱲᱟᱜ ᱜᱩᱱ ᱠᱚ ᱟᱸᱡᱚᱢ ᱠᱟᱛᱮ᱾ ᱚᱠᱚᱭ ᱦᱚᱲ ᱢᱟᱥᱮ? ᱩᱱᱤ ᱦᱚᱲ, ᱩᱱᱤ ᱰᱟᱝᱨᱤ ᱢᱟᱹᱡᱩ ᱨᱤᱛᱤᱠᱟ ᱦᱮᱢᱵᱨᱚᱢ, ᱩᱱᱤ ᱵᱟᱢᱵᱟᱞ ᱢᱟᱹᱡᱩ ᱨᱤᱛᱤᱠᱟ ᱦᱮᱢᱵᱨᱚᱢ, ᱩᱱᱤ ᱵᱟᱹᱪᱠᱟᱹᱨ ᱢᱟᱹᱡᱩ ᱨᱤᱛᱤᱠᱟ ᱦᱮᱢᱵᱨᱚᱢ, ᱩᱱᱤᱭᱟᱜ ᱠᱟᱛᱷᱟ᱾ 13 ᱴᱷᱮᱱ ᱠᱷᱚᱱ 14 ᱴᱷᱮᱱᱮ ᱪᱷᱟᱹᱰᱩᱭᱮᱱᱟ᱾ 13 ᱴᱷᱮᱱ ᱠᱷᱚᱱ 14 ᱴᱷᱮᱱᱮ ᱪᱷᱟᱹᱰᱩᱭᱮᱱᱟ, ᱢᱟᱱᱮ 14 ᱴᱷᱮᱱᱮ ᱪᱷᱟᱹᱰᱩᱭᱮᱱᱟ᱾ ᱱᱩᱭ ᱫᱚ ᱫᱩᱞᱟᱹᱲ ᱠᱩᱢᱵᱽᱲᱩ ᱠᱟᱱᱟᱭ᱾ ᱫᱩᱞᱟᱹᱲ ᱫᱩᱞᱟᱹᱲ ᱛᱮ ᱠᱚᱲᱟᱭ ᱜᱷᱟᱹᱞᱮᱫ ᱠᱚᱣᱟ ᱟᱨ ᱴᱟᱠᱟ ᱯᱩᱭᱥᱟᱹᱭ ᱮᱲᱮᱭᱮᱫ ᱠᱚᱣᱟ᱾ ᱡᱟᱦᱟᱸ ᱚᱲᱟᱜ ᱨᱮᱜᱮ ᱡᱟᱶᱟᱭ ᱧᱩᱛᱩᱢ ᱛᱮ ᱪᱟᱞᱟᱜ ᱠᱟᱱᱟᱭ, 50,000, ᱞᱟᱠᱷᱮ, ᱠᱟᱜᱚᱡᱽ ᱯᱚᱛᱚᱨ, ᱟᱨᱦᱚᱸ ᱪᱮᱫ ᱠᱚᱪᱚ ᱦᱤᱥᱟᱹᱵ ᱵᱟᱨᱦᱮ᱾ ᱧᱮᱞ ᱧᱟᱢᱟᱜ ᱜᱮᱥᱮ 50,000, ᱟᱨ ᱵᱟᱝ ᱧᱮᱞ ᱧᱟᱢᱟᱜ ᱛᱤᱱᱟᱹᱜ ᱞᱟᱠᱷ ᱞᱟᱠᱷ, ᱛᱤᱱᱟᱹᱜ ᱦᱟᱡᱟᱨ᱾ ᱦᱳᱭ, ᱦᱳᱭ, ᱩᱱᱤ ᱜᱮ᱾ ᱟᱯᱮ ᱡᱟᱦᱟᱸ ᱯᱮ ᱢᱮᱱᱮᱜᱼᱟ, ᱩᱱᱤ ᱰᱟᱹᱝᱨᱤ ᱢᱟᱹᱡᱩ ᱱᱟᱦᱟᱜ ᱡᱟᱦᱟᱸ ᱯᱮ ᱢᱮᱱᱮᱜᱼᱟ, ᱰᱟᱹᱝᱨᱤ ᱢᱟᱹᱡᱩ ᱨᱤᱛᱤᱠᱟ ᱦᱮᱢᱵᱨᱚᱢ, ᱵᱟᱢᱵᱟᱞ ᱢᱟᱹᱡᱩ ᱨᱤᱛᱤᱠᱟ ᱦᱮᱢᱵᱨᱚᱢ, ᱩᱱᱤ ᱱᱟᱯᱟᱭ ᱱᱟᱯᱟᱭ ᱠᱚᱲᱟᱭ ᱵᱮᱨᱵᱟᱫᱮᱫ ᱠᱚᱣᱟ᱾ ᱩᱱᱤ ᱱᱟᱯᱟᱭ ᱱᱟᱯᱟᱭ ᱡᱟᱹᱛᱤ ᱵᱮᱨᱵᱟᱫᱮᱜᱼᱟ, ᱥᱟᱶᱛᱟᱭ ᱵᱮᱨᱵᱟᱫᱮᱜᱼᱟ, ᱜᱷᱟᱨᱚᱸᱡᱽ ᱵᱮᱨᱵᱟᱫᱮᱜᱼᱟ, ᱚᱲᱟᱜ ᱫᱩᱣᱟᱹᱨ ᱵᱮᱨᱵᱟᱫᱮᱜᱼᱟ, ᱥᱩᱞᱩᱠ ᱥᱚᱝᱥᱟᱨ ᱵᱮᱨᱵᱟᱫᱮᱜᱼᱟ᱾ ᱵᱮᱥ ᱵᱮᱥ ᱠᱚᱲᱟ ᱠᱚᱣᱟᱜ ᱞᱟᱭᱤᱯᱷ ᱮ ᱪᱷᱤᱛᱤ ᱵᱤᱛᱤ ᱩᱛᱟᱹᱨᱮᱜᱼᱟ᱾ ᱢᱤᱫᱴᱟᱝ ᱠᱚᱲᱟ ᱡᱩᱫᱤ ᱚᱠᱚᱭ ᱠᱩᱲᱤ ᱥᱟᱞᱟᱜ ᱵᱟᱹᱠᱤᱱ ᱯᱚᱴᱟᱣ ᱞᱮᱱᱟ, ᱵᱟᱯᱟᱜ ᱮᱱᱟ ᱠᱤᱱ, ᱵᱟᱹᱠᱤᱱ ᱪᱷᱤᱛᱤ ᱵᱤᱛᱤ ᱮᱱᱟ ᱠᱤᱱ, ᱩᱱᱤ ᱠᱚᱲᱟ ᱫᱚᱠᱚ ᱮᱸᱜᱮᱫ ᱤᱰᱩᱞᱮᱭᱟ, ᱠᱮᱣᱟ ᱛᱮᱠᱚ ᱩᱫᱩᱜᱮᱭᱟ, ᱠᱟᱹᱴᱩᱵ ᱛᱮᱠᱚ ᱩᱫᱩᱜᱮᱭᱟ, ᱯᱷᱟᱞᱱᱟ ᱫᱚ ᱟᱹᱰᱤ ᱵᱟᱝ ᱴᱷᱤᱠ ᱦᱚᱲ ᱠᱟᱱᱟᱭ, ᱯᱷᱟᱞᱱᱟ ᱫᱚ ᱟᱹᱰᱤ ᱜᱟᱱ ᱠᱩᱲᱤ ᱵᱮᱠᱟᱨ ᱟᱠᱟᱫ ᱠᱚᱣᱟᱭ, ᱯᱷᱟᱞᱱᱟ ᱫᱚ ᱠᱩᱲᱤ ᱫᱷᱳᱠᱟᱭ ᱮᱢᱟ ᱠᱟᱫ ᱠᱚᱣᱟ᱾ ᱛᱚ ᱱᱚᱜᱼᱚᱭ ᱱᱚᱝᱠᱟ ᱠᱩᱲᱤ ᱦᱚᱸ ᱢᱮᱱᱟᱜ ᱟᱠᱟᱫ ᱠᱚᱣᱟ ᱡᱮ ᱠᱚᱲᱟ ᱠᱚ ᱵᱮᱨᱵᱟᱫᱮᱫ ᱠᱚᱣᱟ, ᱥᱚᱝᱥᱟᱨ ᱠᱚ ᱵᱮᱨᱵᱟᱫᱮᱜᱼᱟ, ᱜᱷᱟᱨᱚᱸᱡᱽ ᱠᱚ ᱵᱮᱨᱵᱟᱫᱮᱜᱼᱟ, ᱢᱮᱱᱠᱷᱟᱱ ᱡᱚᱛᱚ ᱠᱩᱲᱤ ᱫᱚ ᱵᱟᱝ᱾ ᱠᱩᱲᱤ ᱫᱚᱠᱚ ᱟᱭᱳ ᱠᱟᱱᱟ, ᱚᱱᱛᱚᱨ ᱡᱤᱣᱤ ᱡᱟᱯᱟᱜ ᱨᱮ ᱛᱟᱠᱚ ᱫᱩᱞᱟᱹᱲ ᱢᱮᱱᱟᱜᱼᱟ᱾ ᱜᱷᱟᱨᱚᱸᱡᱽ ᱞᱟᱹᱜᱤᱫ ᱡᱤᱣᱤᱞᱚᱜᱼᱟ, ᱜᱤᱫᱟᱹᱨ ᱞᱟᱹᱜᱤᱫ ᱡᱤᱣᱤᱞᱚᱜᱼᱟ, ᱵᱚᱭᱦᱟ ᱞᱟᱹᱜᱤᱫ ᱡᱤᱣᱤᱞᱚᱜᱼᱟ, ᱵᱟᱨᱮ ᱠᱚ ᱞᱟᱹᱜᱤᱫ ᱡᱤᱣᱤᱞᱚᱜᱼᱟ᱾ ᱢᱮᱱᱠᱷᱟᱱ ᱱᱩᱭ ᱰᱟᱹᱝᱨᱤ ᱢᱟᱹᱡᱩᱣᱟᱜ ᱫᱚ ᱵᱟᱭ ᱞᱚᱜᱼᱟ᱾ ᱪᱮᱫ ᱦᱚᱸ ᱛᱟᱭ ᱵᱟᱭ ᱪᱷᱩᱲᱟᱹᱜᱼᱟ ᱱᱩᱭ ᱫᱚ᱾ ᱱᱩᱭ ᱰᱟᱹᱝᱨᱤ ᱢᱟᱹᱡᱩ ᱚᱠᱚᱭ ᱥᱟᱞᱟᱜ ᱪᱚᱭ ᱯᱷᱟᱨᱟᱨ ᱟᱠᱟᱱᱟ ᱟᱨ ᱚᱠᱚᱭ ᱥᱟᱞᱟᱜ ᱪᱚᱭ ᱧᱤᱨ ᱟᱠᱟᱱᱟ᱾ ᱱᱩᱭ ᱫᱚ ᱯᱟᱱᱛᱮ ᱧᱟᱢ ᱠᱟᱛᱮ ᱡᱟᱦᱟᱸ ᱱᱚᱢᱵᱚᱨ ᱢᱮᱱᱟᱜ ᱫᱚ, ᱚᱱᱟᱛᱮ ᱦᱟᱞᱚ ᱫᱚ ᱛᱟᱭᱚᱢ ᱛᱮᱯᱮ ᱦᱟᱞᱚᱭᱟ᱾ ᱤᱧ ᱢᱟᱧ ᱢᱮᱱᱟ, ᱩᱱᱤ ᱫᱚ ᱵᱤᱨ ᱡᱤᱞ ᱞᱮᱠᱟ ᱥᱮᱸᱫᱽᱨᱟᱭ ᱫᱚᱨᱠᱟᱨ᱾ ᱵᱤᱨ ᱡᱤᱞ ᱞᱮᱠᱟ ᱥᱮᱸᱫᱽᱨᱟᱭ ᱫᱚᱨᱠᱟᱨ, ᱡᱟᱨᱯᱟᱭ ᱫᱚᱨᱠᱟᱨ, ᱞᱟᱣᱴᱟ ᱚᱰᱟᱣᱟᱭ ᱫᱚᱨᱠᱟᱨ᱾ ᱢᱤᱫᱴᱟᱝ ᱮᱢ ᱵᱮᱨᱵᱟᱫ ᱠᱮᱜᱼᱟ, ᱵᱟᱨᱭᱟᱢ ᱵᱮᱨᱵᱟᱫ ᱠᱮᱜᱼᱟ, ᱯᱮᱭᱟᱢ ᱵᱮᱨᱵᱟᱫ ᱠᱮᱜᱼᱟ, ᱢᱟᱱᱮ ᱛᱩᱨᱩᱭᱮᱢ ᱵᱮᱨᱵᱟᱫ ᱠᱮᱜᱼᱟ᱾ ᱵᱟᱵᱟᱨᱮ, ᱚᱱᱟ ᱨᱮᱭᱟᱜ ᱰᱚᱵᱚᱞ, ᱮᱭᱟᱭ ᱨᱮᱱᱟᱝ ᱰᱚᱵᱚᱞ ᱦᱩᱭᱱᱟ 14, 14᱾ ᱵᱚᱭᱦᱟ ᱠᱚ, ᱱᱩᱭ ᱠᱩᱲᱤ ᱠᱷᱚᱱᱟᱜ ᱦᱩᱥᱤᱭᱟᱹᱨ ᱯᱮ ᱛᱟᱦᱮᱱᱟ, ᱥᱟᱦᱟ ᱨᱮᱯᱮ ᱛᱟᱦᱮᱱᱟ᱾ ᱤᱱᱥᱴᱟᱜᱨᱟᱢ ᱨᱮᱯᱮ ᱧᱮᱞᱮᱭᱟ, ᱯᱷᱮᱥᱵᱩᱠ ᱨᱮᱯᱮ ᱧᱮᱞᱮᱭᱟ, ᱱᱩᱭ ᱫᱚ ᱞᱮᱛᱟᱲ ᱞᱮᱛᱟᱲ ᱜᱮ ᱨᱩᱯ ᱵᱚᱫᱚᱞ ᱠᱟᱛᱮ ᱤᱱᱥᱴᱟᱜᱨᱟᱢ ᱠᱚᱭ ᱠᱚᱨᱟᱣᱟ, ᱨᱤᱞᱥ ᱠᱚᱭ ᱠᱚᱨᱟᱣᱟ, ᱮᱢᱟᱱ ᱠᱚᱭ ᱠᱚᱨᱟᱣᱟ᱾ ᱚᱱᱟ ᱛᱮᱜᱮ ᱛᱚ ᱩᱱᱠᱩ ᱨᱤᱞᱥ ᱵᱮᱱᱟᱣ ᱠᱩᱲᱤ ᱠᱚᱦᱚᱸ ᱠᱚ ᱵᱚᱛᱚᱨᱚᱜ ᱠᱟᱱᱟ᱾ ᱯᱟᱹᱛᱭᱟᱹᱣ ᱟᱭᱟᱢ ᱪᱮᱠᱟᱛᱮ? ᱡᱚᱛᱚ ᱜᱮᱠᱚ ᱢᱮᱱᱟ ᱱᱤᱛᱚᱜ ᱥᱳᱥᱟᱞ ᱢᱤᱰᱤᱭᱟ ᱨᱮ ᱨᱤᱞᱥ ᱵᱮᱱᱟᱣ ᱠᱩᱲᱤ ᱫᱚᱠᱚ ᱱᱚᱝᱠᱟᱱ ᱜᱮᱭᱟ, ᱱᱩᱭ ᱞᱮᱠᱟ ᱠᱚ ᱰᱟᱹᱝᱨᱤ ᱜᱮᱭᱟ, ᱱᱩᱭ ᱞᱮᱠᱟ ᱠᱚ ᱵᱟᱢᱵᱟᱞ ᱜᱮᱭᱟ᱾ ᱢᱮᱱᱠᱷᱟᱱ ᱫᱚ ᱵᱟᱝ, ᱡᱚᱛᱚ ᱠᱩᱲᱤ ᱫᱚ ᱵᱟᱠᱚ ᱚᱱᱠᱟᱱᱟ᱾ ᱢᱮᱱᱠᱷᱟᱱ ᱱᱩᱭ ᱰᱟᱹᱝᱨᱤ ᱢᱟᱹᱡᱩ ᱟᱯᱮ ᱡᱟᱦᱟᱸ ᱨᱮᱜᱮ ᱯᱮ ᱧᱟᱢᱮᱭᱟ, ᱟᱯᱮ ᱯᱮ ᱯᱷᱳᱱ ᱛᱟᱵᱚᱱᱟ ᱟᱨ ᱯᱮ ᱞᱟᱹᱭ ᱛᱟᱵᱚᱱᱟ ᱯᱮ᱾ ᱟᱯᱮ ᱯᱮ ᱯᱷᱳᱱᱟ, ᱚᱱᱟ ᱱᱚᱢᱵᱚᱨ ᱛᱮᱯᱮ ᱯᱷᱳᱱᱟ ᱟᱨ ᱯᱮ ᱞᱟᱹᱭ ᱟᱠᱚᱣᱟ᱾ ᱟᱹᱰᱤ ᱫᱩᱠ ᱵᱷᱟᱹᱭ, ᱱᱚᱢᱵᱚᱨᱤᱧ ᱞᱟᱹᱭ ᱞᱮᱜᱮ᱾ ᱱᱚᱢᱵᱚᱨ ᱦᱩᱭᱩᱜ ᱠᱟᱱᱟ 9439281750, 9439281750᱾ ᱢᱟᱥᱮ ᱱᱩᱭ ᱠᱚᱲᱟ ᱚᱲᱟᱜ ᱠᱷᱚᱱ ᱠᱚ ᱞᱟᱜᱟᱭᱮᱭᱟ ᱪᱤ ᱵᱟᱝᱟ? ᱚᱠᱟ ᱞᱮᱠᱟᱱᱤᱡ ᱢᱟᱹᱡᱩᱭᱟᱢ ᱟᱹᱛᱠᱤᱨ ᱟᱹᱜᱩ ᱠᱮᱫᱮᱭᱟ? ᱡᱚᱛᱚ ᱫᱷᱚᱱ ᱥᱚᱢᱯᱚᱛᱤ ᱢᱟᱭ ᱤᱫᱤ ᱠᱮᱫ ᱫᱚ, ᱵᱟᱸᱫᱤ ᱠᱚ ᱴᱟᱲᱮ ᱠᱟᱛᱮ, ᱵᱟᱠᱥᱟ ᱠᱚ ᱴᱟᱲᱮ ᱠᱟᱛᱮ ᱞᱮᱠᱟ᱾ ᱵᱟᱠᱚ ᱞᱟᱜᱟᱭᱮᱭᱟ? ᱵᱚᱭᱦᱟ ᱠᱚ ᱞᱟᱜᱟᱭᱮᱭᱟ, ᱟᱭᱳ ᱵᱟᱵᱟ ᱠᱤᱱ ᱞᱟᱜᱟᱭᱮᱭᱟ, ᱡᱟᱹᱛᱤ ᱜᱩᱥᱴᱤ ᱠᱚ ᱵᱤᱨᱳᱫᱮᱭᱟ᱾ ᱱᱩᱭ ᱡᱟᱹᱛᱤ ᱜᱚᱭᱟᱜ ᱠᱮᱜᱼᱟᱭ, ᱫᱷᱚᱨᱚᱢᱮ ᱜᱚᱭᱟᱜ ᱠᱮᱜᱼᱟ, ᱥᱟᱶᱛᱟᱭ ᱜᱚᱭᱟᱜ ᱠᱮᱜᱼᱟ, ᱟᱨ ᱟᱞᱮᱭᱟᱜ ᱦᱮᱢᱵᱨᱚᱢ ᱯᱟᱹᱨᱤᱥ ᱦᱚᱸᱭ ᱜᱚᱭᱟᱜ ᱛᱟᱨᱟ ᱠᱟᱜᱼᱟ᱾ ᱩᱨᱩᱢ ᱠᱟᱭ ᱯᱮ ᱛᱟᱵᱚᱱ ᱢᱟ᱾ ᱡᱚᱦᱟᱨ ᱜᱮ᱾